ᱛᱚ ᱜᱟᱛᱮ ᱠᱚ, ᱩᱱᱤ ᱡᱟᱦᱟᱸᱭ ᱠᱚᱲᱟ ᱠᱚ ᱯᱷᱟᱸᱫᱟ ᱠᱮᱫᱮᱭᱟ, ᱠᱚᱞᱥᱟ ᱠᱮᱫᱮᱭᱟ ᱠᱚ, ᱞᱮᱵᱮᱫ ᱠᱮᱫᱮᱭᱟ ᱠᱚ, ᱩᱱᱤ ᱠᱚᱲᱟ ᱫᱚ ᱤᱭᱩᱯᱤ ᱨᱮᱱ ᱠᱟᱱᱟᱭ᱾ ᱟᱨ ᱡᱟᱦᱟᱸᱭ ᱠᱩᱲᱤ ᱵᱚᱱ ᱧᱮᱞᱮ ᱠᱟᱱᱟ, ᱩᱱᱤ ᱫᱚ ᱢᱤᱫᱴᱟᱝ ᱥᱟᱱᱛᱟᱞ ᱠᱩᱲᱤ ᱠᱟᱱᱟᱭ, ᱡᱟᱶᱟᱭ ᱠᱚᱲᱟ ᱛᱟᱦᱮᱱ᱾ ᱜᱩᱱᱟᱹᱱᱚᱜᱼᱟᱭ ᱛᱤᱥᱚᱜ? ᱡᱟᱵ ᱫᱩᱠ ᱨᱮ ᱡᱚᱵᱮᱜᱼᱟ, ᱡᱟᱵ ᱠᱚᱥᱴᱚᱭ ᱧᱟᱢᱟ, ᱡᱟᱵ ᱟᱜᱷᱟᱛᱮ ᱧᱟᱢᱟ᱾ ᱡᱟᱦᱟᱸᱭ ᱡᱟᱶᱟᱭ ᱠᱚᱲᱟ ᱟᱡ ᱢᱚᱡᱽ ᱮ ᱫᱚᱦᱚᱭᱮᱫᱮ ᱠᱟᱱ ᱛᱟᱦᱮᱱᱟ, ᱩᱱᱤ ᱡᱟᱶᱟᱭ ᱠᱚᱲᱟ ᱴᱷᱮᱡ ᱠᱷᱚᱡ ᱡᱟᱵᱮ ᱥᱟᱦᱟᱜᱼᱟ, ᱟᱨ ᱥᱟᱦᱟ ᱠᱟᱛᱮ ᱠᱤᱪᱷᱩ ᱫᱤᱱ ᱫᱚ ᱵᱮᱥ ᱱᱟᱯᱟᱭ ᱜᱮ ᱛᱟᱦᱮᱱᱟ, ᱚᱱᱟ ᱛᱟᱭᱚᱢ ᱡᱟᱵ ᱩᱱᱤᱭᱟᱜ ᱪᱮᱦᱨᱟ ᱵᱟᱹᱲᱤᱡᱚᱜᱼᱟ, ᱩᱱᱤᱭᱟᱜ ᱢᱩᱴᱷᱟᱹᱱ ᱵᱟᱹᱲᱤᱡᱚᱜᱼᱟ, ᱩᱱᱤᱭᱟᱜ ᱢᱚᱰᱮᱞ ᱵᱟᱹᱲᱤᱡᱚᱜᱼᱟ, ᱚᱱᱟ ᱛᱟᱭᱚᱢ ᱩᱱᱤ ᱪᱮᱛᱟᱱ ᱨᱮ ᱠᱷᱮᱞ ᱫᱚ ᱮᱦᱚᱵᱚᱜᱼᱟ᱾ ᱱᱚᱣᱟ ᱠᱟᱱ ᱜᱮᱭᱟ ᱥᱟᱹᱨᱤ ᱠᱟᱛᱷᱟ, ᱵᱟᱥᱛᱚᱵ ᱠᱟᱛᱷᱟ ᱠᱟᱱᱟ᱾ ᱠᱟᱨᱚᱱ ᱪᱮᱫᱟᱜ ᱥᱮ ᱟᱵᱚᱣᱟᱜ ᱥᱳᱥᱟᱞ ᱢᱤᱰᱤᱭᱟ ᱦᱚᱛᱮᱛᱮ ᱟᱭᱢᱟ ᱜᱚᱴᱮᱡ ᱱᱚᱝᱠᱟᱱ ᱠᱩᱲᱤ ᱜᱤᱫᱽᱨᱟᱹᱣᱟᱜ ᱠᱟᱛᱷᱟ ᱤᱧ ᱞᱟᱹᱭ ᱥᱚᱫᱚᱨ ᱟᱠᱟᱫ ᱵᱚᱱᱟ᱾ ᱱᱤᱭᱟᱹ ᱞᱟᱦᱟᱨᱮ ᱱᱚᱝᱠᱟ ᱛᱤᱱᱟᱹᱜ ᱠᱩᱲᱤ ᱜᱤᱫᱽᱨᱟᱹᱣᱟᱜ ᱡᱤᱣᱤ ᱥᱮ ᱦᱚᱲᱢᱚ ᱠᱷᱚᱛᱤ ᱟᱠᱟᱱ ᱛᱟᱠᱚᱣᱟ, ᱥᱮ ᱱᱚᱣᱟ ᱫᱷᱩᱲᱤ ᱫᱷᱟᱹᱨᱛᱤ ᱠᱷᱚᱱ ᱦᱚᱸᱠᱚ ᱪᱟᱞᱟᱣ ᱪᱩᱠᱟᱹᱣ ᱟᱠᱟᱱᱟ, ᱱᱚᱝᱠᱟ ᱦᱚᱸᱧ ᱞᱟᱹᱭ ᱵᱟᱲᱟ ᱟᱠᱟᱫ ᱯᱮ ᱜᱮᱭᱟ, ᱦᱮᱸ ᱥᱮ ᱵᱟᱝ? ᱛᱚ ᱜᱟᱛᱮ ᱠᱚ, ᱡᱟᱦᱟᱸ ᱯᱟᱹᱦᱤᱞ ᱠᱞᱤᱯ ᱨᱮ ᱟᱯᱮ ᱯᱮ ᱧᱮᱞ ᱠᱮᱫᱮ ᱛᱟᱵᱚᱱᱟ, ᱡᱟᱦᱟᱸᱭ ᱠᱚ ᱩᱫᱷᱟᱣ ᱤᱫᱤ ᱠᱟᱱᱟ, ᱢᱚᱡᱽ ᱛᱮᱠᱚ ᱫᱚᱢᱟᱣ ᱤᱫᱤ ᱠᱟᱱᱟ, ᱩᱱᱤ ᱫᱚ ᱱᱟᱦᱟᱜ ᱢᱤᱫᱴᱟᱝ ᱪᱷᱟᱹᱛᱤᱠ ᱠᱚᱲᱟ ᱠᱟᱱᱟᱭ᱾ ᱟᱨ ᱡᱟᱦᱟᱸ ᱢᱤᱫ ᱠᱚᱱᱟ ᱨᱮ ᱡᱟᱦᱟᱸᱭ ᱠᱩᱲᱤ ᱜᱤᱫᱽᱨᱟᱹ ᱵᱚᱱ ᱧᱮᱞ ᱠᱮᱫᱮᱭᱟ, ᱩᱱᱤ ᱫᱚ ᱱᱟᱦᱟᱜ ᱢᱤᱫᱴᱟᱝ ᱵᱟᱹᱦᱩ ᱠᱩᱲᱤ ᱠᱟᱱᱟᱭ᱾ ᱵᱩᱡᱷᱟᱹᱣ ᱫᱟᱯᱮ? ᱪᱮ ᱵᱚᱞᱮ ᱛᱤᱱᱟᱹᱜ ᱥᱟᱦᱚᱥ, ᱵᱤᱫᱮᱥ ᱨᱮ ᱪᱟᱞᱟᱣ ᱠᱟᱛᱮ ᱟᱯᱱᱟᱨ ᱡᱟᱶᱟᱭ ᱠᱚᱲᱟ ᱛᱟᱦᱮᱱ ᱛᱩᱞᱩᱡ ᱮᱴᱟᱜ ᱪᱷᱟᱹᱛᱤᱠ ᱠᱚᱲᱟ ᱥᱟᱶᱛᱮ ᱥᱚᱢᱵᱚᱱᱫᱷ ᱮ ᱵᱮᱱᱟᱣ ᱠᱮᱫᱟ, ᱫᱩᱞᱟᱹᱲ ᱥᱟᱹᱜᱟᱹᱭ ᱮ ᱛᱚᱞ ᱠᱮᱫᱟ, ᱟᱨ ᱩᱱ ᱚᱠᱛᱚ ᱨᱮ ᱱᱟᱦᱟᱜ ᱱᱩᱠᱤᱱ ᱫᱚᱠᱚ ᱥᱟᱵ ᱟᱠᱟᱫ ᱠᱤᱱᱟ᱾ ᱵᱩᱡᱷᱟᱹᱣ ᱫᱟᱯᱮ? ᱛᱚ ᱱᱚᱣᱟ ᱠᱟᱛᱷᱟ ᱜᱮ ᱛᱮᱦᱮᱧ ᱞᱟᱹᱭ ᱟᱯᱮᱭᱟᱹᱧ, ᱵᱟᱲᱟᱭ ᱦᱚᱪᱚ ᱯᱮᱭᱟᱹᱧ, ᱟᱨᱤᱧ ᱵᱩᱡᱷᱟᱹᱣ ᱟᱯᱮᱭᱟ ᱚᱠᱟ ᱨᱮᱱᱟᱜ ᱠᱟᱱᱟ ᱵᱟᱝ ᱠᱟᱱᱟ, ᱥᱟᱱᱟᱢ ᱠᱤᱪᱷᱩ ᱱᱚᱣᱟ ᱵᱷᱤᱰᱤᱭᱳ ᱢᱟᱫᱽᱫᱷᱚᱢ ᱛᱮ ᱟᱯᱮ ᱤᱧ ᱵᱟᱲᱟᱭ ᱦᱚᱪᱚ ᱯᱮᱭᱟ ᱟᱨ ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱡᱚᱦᱟᱨ ᱡᱚᱦᱟᱨ ᱥᱟᱱᱟᱢ ᱜᱟᱛᱮ ᱠᱚ, ᱟᱨᱦᱚᱸ ᱢᱤᱫᱴᱟᱝ ᱱᱟᱣᱟ ᱫᱤᱱ ᱨᱮ ᱱᱟᱣᱟ ᱵᱷᱤᱰᱤᱭᱳ ᱠᱷᱚᱡ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱵᱷᱳᱡᱽ ᱜᱩᱰᱩ ᱭᱩᱴᱩᱵ ᱪᱮᱱᱮᱞ ᱨᱮ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱨᱮ ᱟᱯᱮ ᱤᱱᱴᱨᱳ ᱯᱮ ᱧᱮᱞ ᱠᱮᱫᱟ, ᱟᱨ ᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫ ᱜᱮᱭᱟ, ᱦᱮᱸ ᱥᱮ ᱵᱟᱝ? ᱥᱟᱹᱨᱤᱜᱮ ᱟᱵᱚ ᱵᱷᱟᱨᱚᱛ ᱫᱤᱥᱚᱢ ᱨᱮ ᱟᱹᱰᱤ ᱟᱭᱢᱟ ᱜᱟᱱ ᱥᱟᱱᱛᱟᱞ ᱵᱚᱭᱦᱟ ᱱᱚᱝᱠᱟ ᱫᱤᱥᱚᱢ ᱫᱤᱥᱚᱢ ᱠᱷᱚᱡ ᱵᱟᱨᱦᱮ ᱠᱟᱹᱢᱤ, ᱢᱤᱫ ᱵᱤᱛᱟᱹ ᱞᱟᱡ ᱟᱹᱥᱩᱞ ᱵᱟᱠᱷᱨᱟ ᱛᱮ ᱟᱵᱚ ᱵᱚᱱ ᱫᱟᱬᱟᱱ ᱜᱮᱭᱟ᱾ ᱢᱮᱱᱠᱷᱟᱱ ᱴᱷᱤᱠ ᱚᱱᱠᱟ ᱜᱮ ᱱᱩᱠᱤᱱ ᱡᱩᱨᱤᱯᱟᱹᱨᱤ ᱱᱟᱦᱟᱜ ᱤᱭᱩᱯᱤ ᱫᱤᱥᱚᱢ ᱛᱮ ᱱᱟᱦᱟᱜ ᱚᱱᱟ ᱞᱟᱡ ᱠᱷᱟᱹᱛᱤᱨ ᱛᱮ ᱱᱟᱞᱦᱟ ᱛᱩᱢᱟᱹᱞ ᱠᱤᱱ ᱪᱟᱞᱟᱣ ᱞᱮᱱᱟ᱾ ᱮᱵᱟᱨ ᱱᱟᱞᱦᱟ ᱛᱩᱢᱟᱹᱞ ᱪᱟᱞᱟᱣ ᱠᱟᱛᱮ ᱩᱱᱤ ᱡᱟᱦᱟᱸᱭ ᱵᱟᱹᱦᱩ ᱠᱩᱲᱤ ᱠᱟᱱᱟᱭ, ᱡᱟᱦᱟᱸ ᱯᱟᱹᱦᱤᱞ ᱠᱞᱤᱯ ᱨᱮᱯᱮ ᱧᱮᱞ ᱠᱮᱫᱮᱭᱟ, ᱢᱤᱫ ᱠᱚᱱᱟ ᱨᱮ ᱫᱩᱲᱩᱵ ᱟᱠᱟᱱᱟ, ᱛᱷᱟᱯᱟ ᱤᱫᱤ ᱠᱟᱱᱟ ᱠᱚ, ᱫᱟᱞᱮ ᱠᱟᱱᱟ ᱠᱚ, ᱥᱟᱶᱛᱮ ᱪᱷᱟᱹᱛᱤᱠ ᱠᱚᱲᱟ ᱦᱚᱸ ᱨᱤᱛᱤ ᱢᱚᱛᱚᱱ ᱠᱚ ᱩᱫᱷᱟᱣ ᱤᱫᱤ ᱠᱟᱱᱟ᱾ ᱢᱮᱱᱠᱷᱟᱱ ᱩᱱᱤ ᱵᱟᱹᱦᱩ ᱠᱩᱲᱤ ᱪᱮᱫ ᱪᱤᱠᱟ ᱠᱮᱫᱟ? ᱠᱟᱹᱢᱤ ᱠᱟᱹᱢᱤ ᱛᱮ ᱱᱚᱝᱠᱟ ᱤᱛᱤᱞ ᱵᱮᱱᱟᱣ ᱮᱱ ᱛᱟᱭᱟ, ᱱᱚᱝᱠᱟ ᱪᱚᱨᱵᱤ ᱵᱮᱱᱟᱣ ᱮᱱ ᱛᱟᱭᱟ, ᱟᱡᱨᱮᱱ ᱱᱤᱡᱮᱨ ᱡᱟᱶᱟᱭ ᱠᱚᱲᱟᱣᱟᱜ ᱫᱟᱠᱟ ᱛᱟᱭᱱᱚᱢ ᱛᱮ ᱵᱟᱝ ᱥᱤᱵᱤᱞ ᱤᱫᱤ ᱠᱟᱱᱟ᱾ ᱩᱱᱤ ᱪᱷᱟᱹᱛᱤᱠ ᱠᱚᱲᱟ ᱡᱟᱦᱟᱸᱭ ᱠᱟᱱᱟᱭ ᱤᱭᱩᱯᱤ ᱨᱮᱱ ᱵᱤᱦᱟᱨᱤ ᱠᱚᱲᱟ, ᱩᱱᱤᱭᱟᱜ ᱫᱩᱞᱟᱹᱲ ᱱᱟᱹᱲᱤ ᱨᱮᱭ ᱛᱚᱞ ᱮᱱᱟᱭ, ᱥᱮ ᱩᱱᱤᱭᱟᱜ ᱵᱷᱟᱞᱚᱵᱟᱥᱟ ᱨᱮᱭ ᱛᱚᱞ ᱮᱱᱟ᱾ ᱟᱹᱰᱤ ᱛᱮᱫ ᱫᱩᱠ ᱨᱮᱱᱟᱜ ᱠᱟᱛᱷᱟ ᱠᱟᱱᱟ᱾ ᱜᱟᱛᱮ ᱠᱚ, ᱟᱵᱚ ᱵᱚᱱ ᱵᱟᱲᱟᱭ ᱜᱮᱭᱟ ᱡᱮ ᱵᱚᱞᱮ ᱟᱯᱱᱟᱨ ᱴᱷᱮᱡ ᱠᱷᱚᱡ ᱱᱤᱡᱮᱨ ᱵᱟᱹᱦᱩ ᱠᱩᱲᱤ ᱟᱫ ᱞᱮᱱᱠᱷᱟᱡ ᱥᱮ ᱮᱴᱟᱜ ᱞᱮᱱᱠᱷᱟᱡ ᱥᱮ ᱚᱪᱚᱜ ᱞᱮᱱᱠᱷᱟᱡ ᱥᱮ ᱫᱟᱹᱲ ᱞᱮᱠᱷᱟᱡ ᱥᱮ ᱯᱷᱟᱨᱟᱠ ᱞᱮᱱᱠᱷᱟᱡ ᱪᱮᱫ ᱞᱮᱠᱟ ᱟᱜᱷᱟᱛ, ᱪᱮᱫ ᱞᱮᱠᱟ ᱫᱤᱠᱠᱟᱛ, ᱪᱮᱫ ᱞᱮᱠᱟ ᱯᱨᱚᱵᱞᱮᱢ ᱦᱩᱭᱩᱜᱚᱜᱼᱟ, ᱟᱵᱚ ᱱᱚᱣᱟ ᱥᱟᱱᱟᱢ ᱦᱚᱲ ᱵᱚᱱ ᱵᱟᱲᱟᱭ ᱜᱮᱭᱟ, ᱦᱮᱸ ᱥᱮ ᱵᱟᱝ? ᱱᱚᱣᱟ ᱫᱚ ᱟᱹᱰᱤ ᱵᱷᱟᱵᱽᱱᱟ ᱨᱮᱱᱟᱜ ᱠᱟᱛᱷᱟ ᱠᱟᱱᱟ, ᱪᱤᱱᱛᱟᱹ ᱨᱮᱱᱟᱜ ᱠᱟᱛᱷᱟ ᱠᱟᱱᱟ᱾ ᱠᱟᱨᱚᱱ ᱪᱮᱫᱟᱜ ᱥᱮ ᱢᱤᱫ ᱡᱟᱭᱜᱟ ᱨᱮ ᱟᱵᱚ ᱠᱟᱹᱢᱤ ᱵᱚᱱ ᱪᱟᱞᱟᱜ ᱠᱟᱱᱟ, ᱟᱨ ᱚᱸᱰᱮ ᱠᱟᱹᱢᱤ ᱡᱟᱭᱜᱟ ᱨᱮ ᱪᱟᱞᱟᱣ ᱠᱟᱛᱮ ᱜᱮ ᱱᱚᱝᱠᱟ ᱟᱵᱚ ᱵᱚᱱ ᱠᱟᱨᱛᱩᱛᱮᱫ ᱠᱟᱱᱟ, ᱱᱚᱝᱠᱟ ᱵᱚᱱ ᱠᱟᱹᱢᱤᱭᱮᱫ ᱠᱟᱱᱟ, ᱟᱨ ᱚᱱᱟ ᱵᱷᱤᱰᱤᱭᱳ ᱡᱟᱵ ᱫᱤᱥᱚᱢ ᱦᱚᱲ ᱛᱟᱞᱟᱨᱮ ᱥᱚᱫᱚᱨᱚᱜ ᱠᱟᱱᱟ, ᱥᱟᱢᱟᱝᱚᱜ ᱠᱟᱱᱟ, ᱧᱮᱞᱮᱫ ᱠᱟᱱᱟ ᱵᱚᱱ, ᱧᱮᱞ ᱠᱟᱛᱮ ᱟᱹᱰᱤ ᱛᱮᱫ ᱫᱩᱠ ᱜᱮ ᱵᱩᱡᱷᱟᱹᱜ ᱠᱟᱱᱟ, ᱟᱹᱰᱤ ᱛᱮᱫ ᱠᱷᱟᱨᱟᱯ ᱜᱮ ᱵᱩᱡᱷᱟᱹᱜ ᱠᱟᱱᱟ᱾ ᱠᱟᱨᱚᱱ ᱪᱮᱫᱟᱜ ᱥᱮ ᱵᱚᱭᱦᱟ, ᱟᱵᱚ ᱫᱚ ᱵᱟᱨᱦᱮ ᱫᱤᱥᱚᱢ ᱫᱚ ᱱᱚᱣᱟ ᱠᱚ ᱛᱩᱨᱛᱟᱹ ᱞᱟᱹᱜᱤᱫ ᱫᱚ ᱵᱟᱝᱵᱚᱱ ᱪᱟᱞᱟᱣ ᱠᱟᱱᱟ᱾ ᱟᱵᱚ ᱫᱚ ᱵᱟᱨᱦᱮ ᱫᱤᱥᱚᱢ ᱫᱚ ᱢᱤᱫ ᱵᱤᱛᱟᱹ ᱞᱟᱡ ᱵᱟᱠᱷᱨᱟ ᱛᱮ ᱱᱟᱞᱦᱟ ᱠᱟᱹᱢᱤ ᱵᱚᱱ ᱪᱟᱞᱟᱣ ᱠᱟᱱᱟ᱾ ᱢᱮᱱᱠᱷᱟᱱ ᱱᱚᱣᱟ ᱠᱟᱛᱷᱟ ᱵᱟᱹᱦᱩ ᱠᱩᱲᱤ ᱡᱚᱱᱚᱢ ᱵᱟᱝ ᱠᱚ ᱵᱩᱡᱷᱟᱹᱣ ᱮᱫᱟ᱾ ᱩᱱᱠᱩᱣᱟᱜ ᱵᱚᱦᱚᱜ ᱨᱮ ᱵᱟᱝ ᱵᱚᱞᱚ ᱟᱠᱚ ᱠᱟᱱᱟ ᱡᱮ ᱵᱤᱫᱮᱥ ᱪᱮᱫ ᱠᱟᱱᱟ ᱟᱨ ᱫᱮᱥ ᱪᱮᱫ ᱠᱟᱱᱟ᱾ ᱫᱤᱥᱚᱢ ᱨᱮᱦᱚᱸ ᱚᱱᱠᱟ ᱠᱚ ᱠᱟᱹᱢᱤᱭᱮᱫ ᱛᱟᱵᱚᱱᱟ ᱥᱮ ᱵᱟᱝ, ᱵᱤᱫᱮᱥ ᱨᱮ ᱪᱟᱞᱟᱣ ᱠᱟᱛᱮ ᱦᱚᱸ ᱱᱚᱝᱠᱟ ᱠᱚ ᱠᱟᱹᱢᱤᱭᱮᱫ ᱛᱟᱵᱚᱱᱟ᱾ ᱛᱤᱦᱤᱧ ᱛᱤᱱᱟᱹᱜ ᱞᱟᱡᱟᱣ ᱨᱮᱱᱟᱜ ᱠᱟᱛᱷᱟ ᱠᱟᱱᱟ, ᱛᱤᱱᱟᱹᱜ ᱫᱩᱠ ᱨᱮᱱᱟᱜ ᱠᱟᱛᱷᱟ ᱠᱟᱱᱟ, ᱛᱤᱱᱟᱹᱜ ᱵᱷᱟᱵᱽᱱᱟ ᱨᱮᱱᱟᱜ ᱠᱟᱛᱷᱟ ᱠᱟᱱᱟ, ᱦᱮᱸ ᱥᱮ ᱵᱟᱝ? ᱥᱟᱹᱨᱤᱜᱮ, ᱥᱟᱹᱨᱤᱜᱮ ᱟᱵᱚ ᱥᱚᱢᱟᱡᱽ ᱨᱮ ᱠᱤᱪᱷᱩ ᱠᱤᱪᱷᱩ, ᱡᱚᱛᱚ ᱵᱟᱹᱦᱩ ᱠᱩᱲᱤ ᱫᱚ ᱱᱟᱦᱟᱜ ᱵᱟᱹᱧ ᱢᱮᱛᱟ ᱠᱚ ᱠᱟᱱᱟ, ᱠᱤᱪᱷᱩ ᱠᱤᱪᱷᱩ ᱵᱟᱹᱦᱩ ᱠᱩᱲᱤ ᱡᱟᱦᱟᱸᱭ ᱱᱚᱝᱠᱟ ᱠᱚ ᱠᱟᱹᱢᱤᱭᱮᱫᱟ, ᱩᱱᱠᱩ ᱱᱟᱦᱟᱜ ᱤᱧ ᱢᱮᱛᱟ ᱠᱚ ᱠᱟᱱᱟ᱾ ᱠᱟᱨᱚᱱ ᱱᱩᱭ ᱵᱟᱹᱦᱩ ᱠᱩᱲᱤ ᱚᱠᱟᱨᱮᱱ ᱠᱟᱱᱟᱭ, ᱤᱧ ᱞᱟᱹᱭ ᱟᱯᱮ ᱠᱟᱱᱟ, ᱥᱮ ᱩᱱᱤ ᱵᱟᱹᱵᱩ ᱠᱚᱲᱟ ᱚᱠᱟᱨᱮᱱ ᱠᱟᱱᱟ, ᱚᱱᱟ ᱦᱚᱸᱧ ᱞᱟᱹᱭ ᱟᱯᱮᱭᱟ᱾ ᱜᱟᱛᱮ ᱠᱚ, ᱱᱚᱣᱟ ᱡᱟᱦᱟᱸ ᱵᱷᱤᱰᱤᱭᱳ ᱠᱟᱱᱟ, ᱠᱞᱤᱯ ᱠᱟᱱᱟ, ᱱᱚᱣᱟ ᱠᱞᱤᱯ ᱫᱚ ᱧᱟᱢ ᱟᱠᱟᱱᱟ ᱱᱟᱦᱟᱜ ᱤᱭᱩᱯᱤ ᱠᱷᱚᱡ᱾ ᱟᱨ ᱩᱱᱠᱤᱱ ᱡᱟᱦᱟᱸᱭ ᱠᱩᱲᱤ ᱠᱚᱲᱟ ᱠᱟᱱᱟ ᱠᱤᱱ, ᱱᱩᱠᱤᱱ ᱠᱩᱲᱤ ᱠᱚᱲᱟ ᱫᱚ ᱠᱟᱱᱟ ᱠᱤᱱ ᱱᱟᱦᱟᱜ ᱡᱷᱟᱲᱠᱷᱚᱸᱰ ᱯᱚᱱᱚᱛ ᱨᱮᱱᱟᱜ ᱯᱟᱹᱠᱩᱲ ᱡᱤᱞᱟ ᱨᱮᱱᱟᱜ ᱰᱩᱢᱨᱤᱭᱟ ᱯᱨᱚᱠᱷᱚᱸᱰ ᱨᱮᱱ᱾ ᱦᱮᱸ ᱜᱟᱛᱮ ᱠᱚ, ᱰᱩᱢᱨᱤᱭᱟ ᱯᱨᱚᱠᱷᱚᱸᱰ ᱨᱮᱱ ᱠᱩᱲᱤ ᱠᱚᱲᱟ ᱠᱟᱱᱟ ᱠᱤᱱ᱾ ᱛᱚ ᱩᱱᱠᱤᱱ ᱫᱚ ᱱᱟᱞᱦᱟ ᱠᱟᱹᱢᱤ ᱠᱟᱛᱮ ᱟᱹᱥᱩᱞᱚᱜ ᱠᱤᱱ ᱪᱟᱞᱟᱣ ᱞᱮᱱᱟ, ᱥᱮ ᱢᱤᱫ ᱵᱟᱨ ᱯᱚᱭᱥᱟ ᱨᱳᱡᱽᱜᱟᱨ ᱵᱟᱠᱷᱨᱟ ᱛᱮᱠᱤᱱ ᱪᱟᱞᱟᱣ ᱞᱮᱱᱟ᱾ ᱱᱚᱣᱟ ᱡᱟᱦᱟᱸ ᱠᱟᱛᱷᱟ ᱜᱷᱚᱴᱚᱱᱟᱧ ᱞᱟᱹᱭ ᱟᱯᱮ ᱠᱟᱱᱟ, ᱱᱚᱣᱟ ᱜᱷᱚᱴᱚᱱᱟ ᱫᱚ ᱜᱷᱚᱴᱟᱣ ᱠᱟᱱᱟ ᱪᱟᱞᱟᱣᱮᱱ 13 ᱛᱟᱹᱨᱤᱠᱷ ᱦᱤᱞᱳᱜ᱾ ᱵᱩᱡᱷᱟᱹᱣ ᱫᱟᱯᱮ? ᱪᱟᱞᱟᱣᱮᱱ 13 ᱛᱟᱹᱨᱤᱠᱷ ᱨᱮᱱᱟᱜ ᱜᱷᱚᱴᱚᱱᱟ ᱠᱟᱱᱟ᱾ ᱢᱮᱱᱠᱷᱟᱱ ᱥᱟᱹᱨᱤᱜᱮ ᱟᱹᱰᱤ ᱫᱩᱠ ᱟᱨ ᱵᱷᱟᱵᱽᱱᱟ ᱟᱹᱭᱠᱟᱹᱜ ᱠᱟᱱᱟ, ᱟᱵᱚᱨᱮᱱ ᱥᱟᱱᱛᱟᱞ ᱠᱩᱲᱤ ᱜᱤᱫᱽᱨᱟᱹ ᱥᱮ ᱛᱤᱨᱞᱟᱹ ᱦᱚᱯᱚᱱ ᱥᱮ ᱵᱟᱹᱦᱩ ᱵᱤᱴᱤ ᱠᱚ ᱱᱚᱜᱼᱚ ᱱᱚᱝᱠᱟ ᱠᱚ ᱠᱟᱹᱢᱤᱭᱮᱫ ᱠᱟᱱᱟ᱾ ᱛᱮᱦᱮᱧ ᱢᱤᱫ ᱠᱟᱛᱷᱟ ᱢᱮᱱᱛᱮ ᱵᱤᱫᱮᱥ ᱠᱟᱹᱢᱤ ᱵᱚᱱ ᱤᱫᱤᱭᱮᱫ ᱠᱚᱣᱟ, ᱟᱨ ᱚᱸᱰᱮ ᱢᱤᱫᱴᱟᱝ ᱠᱚ ᱛᱩᱨᱛᱟᱹ ᱠᱟᱱᱟ, ᱢᱤᱫᱴᱟᱝ ᱠᱚ ᱠᱟᱹᱢᱤ ᱠᱟᱱᱟ᱾ ᱟᱵᱚ ᱫᱚ ᱞᱟᱡ ᱨᱮᱱᱟᱜ ᱵᱚᱱ ᱪᱤᱱᱛᱟᱹ ᱠᱟᱱᱟ, ᱚᱲᱟᱜ ᱥᱚᱢᱟᱡᱽ, ᱟᱛᱳ ᱴᱚᱞᱟ ᱯᱟᱲᱟ ᱨᱮᱱᱟᱜ ᱚᱲᱟᱜ ᱫᱩᱣᱟᱹᱨ ᱠᱚᱨᱮᱱᱟᱜ ᱵᱚᱱ ᱪᱤᱱᱛᱟᱹ ᱵᱟᱲᱟ, ᱥᱚᱝᱥᱟᱨ ᱠᱚᱨᱮᱱᱟᱜ ᱵᱚᱱ ᱪᱤᱱᱛᱟᱹ ᱵᱟᱲᱟ, ᱢᱮᱱᱠᱷᱟᱱ ᱩᱱᱠᱩᱣᱟᱜ ᱢᱟᱭᱤᱱᱰ ᱢᱮᱱᱴᱟᱞᱤᱴᱤ ᱱᱚᱝᱠᱟ ᱜᱮ ᱵᱟᱹᱲᱤᱡᱚᱜ ᱠᱟᱱᱟ ᱵᱤᱫᱮᱥ ᱪᱟᱞᱟᱣ ᱠᱟᱛᱮ᱾ ᱥᱟᱹᱨᱤᱜᱮ ᱟᱹᱰᱤ ᱫᱩᱠ ᱨᱮᱱᱟᱜ ᱠᱟᱛᱷᱟ ᱠᱟᱱᱟ᱾ ᱛᱚ ᱩᱱᱤ ᱡᱟᱦᱟᱸᱭ ᱪᱷᱟᱹᱛᱤᱠ ᱠᱚᱲᱟᱭ ᱛᱟᱦᱮᱸ ᱠᱟᱱᱟ, ᱵᱤᱦᱟᱨᱤ ᱠᱚᱲᱟ, ᱥᱟᱶᱛᱮ ᱱᱩᱭ ᱵᱟᱹᱦᱩ ᱠᱩᱲᱤᱭᱟᱜ ᱱᱚᱝᱠᱟ ᱫᱩᱞᱟᱹᱲ ᱥᱟᱹᱜᱟᱹᱭ, ᱱᱚᱝᱠᱟ ᱢᱟᱭᱟ, ᱵᱮᱫᱟᱣ ᱮᱱᱟ, ᱱᱚᱝᱠᱟ ᱛᱚᱞ ᱮᱱᱟ, ᱛᱚ ᱩᱱᱤ ᱴᱷᱮᱡ ᱠᱷᱚᱡ ᱪᱷᱟᱰᱟᱣᱤ ᱨᱮᱱᱟᱜ ᱠᱳᱱᱳ ᱰᱟᱦᱟᱨ ᱜᱮ ᱟᱨ ᱵᱟᱝ ᱧᱮᱞ ᱧᱟᱢᱚᱜ ᱠᱟᱱᱟ᱾ ᱛᱮ ᱞᱮᱠᱟᱛᱮ ᱱᱟᱦᱟᱜ ᱥᱟᱵ ᱢᱤᱫ ᱴᱷᱮᱡ ᱠᱟᱛᱮ ᱩᱱᱠᱤᱱ ᱠᱚ ᱫᱩᱲᱩᱵ ᱟᱠᱟᱫ ᱠᱤᱱᱟ, ᱟᱨ ᱠᱚᱲᱟ ᱫᱚ ᱠᱟᱡᱟᱠ ᱛᱮᱠᱚ ᱩᱫᱷᱟᱣ ᱤᱫᱤ ᱠᱟᱱᱟ, ᱩᱱᱤ ᱵᱤᱦᱟᱨᱤ ᱠᱚᱲᱟ ᱫᱚ, ᱟᱨ ᱠᱩᱲᱤ ᱦᱚᱸ ᱠᱟᱡᱟᱠ ᱛᱮᱠᱚ ᱩᱫᱷᱟᱣ ᱤᱫᱤ ᱠᱟᱱᱟ᱾ ᱟᱯᱮ ᱯᱮ ᱧᱮᱞ ᱠᱮᱫ ᱜᱮᱭᱟ ᱥᱮ ᱱᱤᱛᱚᱝ ᱵᱚᱱ ᱧᱮᱞᱟ᱾ ᱛᱚ ᱪᱚᱞᱚ ᱮᱱᱠᱷᱟᱱ ᱵᱤᱞᱚᱢ ᱵᱟᱝ ᱠᱟᱛᱮ ᱚᱱᱟ ᱡᱟᱦᱟᱸ ᱠᱞᱤᱯ ᱠᱟᱱᱟ ᱦᱩᱰᱤᱧ ᱫᱷᱟᱨᱟ ᱛᱮ ᱚᱱᱟ ᱵᱚᱱ ᱧᱮᱞᱟ, ᱛᱟᱨᱯᱚᱨ ᱱᱟᱦᱟᱜ ᱵᱚᱱ ᱠᱟᱛᱷᱟᱜ ᱠᱟᱱᱟ, ᱴᱷᱤᱠ ᱜᱮᱭᱟ? ᱛᱚ ᱜᱟᱛᱮ ᱠᱚ, ᱩᱱᱤ ᱡᱟᱦᱟᱸᱭ ᱠᱚᱲᱟ ᱠᱚ ᱯᱷᱟᱸᱫᱟ ᱠᱮᱫᱮᱭᱟ, ᱠᱚᱞᱥᱟ ᱠᱮᱫᱮᱭᱟ ᱠᱚ, ᱞᱮᱵᱮᱫ ᱠᱮᱫᱮᱭᱟ ᱠᱚ, ᱩᱱᱤ ᱠᱚᱲᱟ ᱫᱚ ᱠᱟᱱᱟ ᱱᱟᱦᱟᱜ ᱤᱭᱩᱯᱤ ᱨᱮᱱ ᱠᱟᱱᱟᱭ᱾ ᱟᱨ ᱡᱟᱦᱟᱸᱭ ᱠᱩᱲᱤ ᱵᱚᱱ ᱧᱮᱞᱮ ᱠᱟᱱᱟ, ᱩᱱᱤ ᱫᱚ ᱢᱤᱫᱴᱟᱝ ᱥᱟᱱᱛᱟᱞ ᱠᱩᱲᱤ ᱠᱟᱱᱟᱭ, ᱡᱟᱶᱟᱭ ᱠᱚᱲᱟ ᱛᱟᱦᱮᱱ ᱛᱩᱞᱩᱡ, ᱮᱱᱛᱮ ᱨᱮᱦᱚᱸ ᱩᱱᱤ ᱱᱟᱦᱟᱜ ᱪᱷᱟᱹᱛᱤᱠ ᱠᱚᱲᱟ ᱥᱟᱶᱛᱮ ᱜᱟᱛᱮ ᱫᱩᱞᱟᱹᱲ ᱥᱟᱹᱜᱟᱹᱭᱮ ᱛᱚᱞᱮᱫ ᱠᱟᱱᱟ, ᱵᱩᱡᱷᱟᱹᱣ ᱥᱮ? ᱱᱩᱠᱤᱱ ᱫᱚ ᱱᱟᱦᱟᱜ ᱦᱟᱲᱟᱢ ᱵᱩᱲᱦᱤ ᱥᱮ ᱟᱹᱠᱤᱱ ᱡᱩᱨᱤᱯᱟᱹᱨᱤ ᱱᱟᱦᱟᱜ ᱠᱟᱹᱢᱤ ᱫᱤᱥᱚᱢ ᱤᱭᱩᱯᱤ ᱠᱤᱱ ᱪᱟᱞᱟᱣ ᱞᱮᱱᱟ, ᱟᱨ ᱩᱱ ᱚᱠᱛᱚ ᱨᱮᱜᱮ ᱱᱟᱦᱟᱜ ᱱᱩᱭ ᱪᱷᱟᱹᱛᱤᱠ ᱠᱚᱲᱟ ᱥᱟᱶᱛᱮ ᱥᱚᱢᱯᱚᱨᱠᱚ ᱜᱟᱛᱮ ᱫᱩᱞᱟᱹᱲᱮ ᱛᱚᱞ ᱠᱮᱫᱟ᱾ ᱟᱨ ᱯᱮ ᱧᱮᱞᱮ ᱠᱟᱱᱟ ᱩᱱᱤ ᱠᱚᱲᱟ ᱚᱠᱟ ᱞᱮᱠᱟ ᱠᱚ ᱢᱟᱹᱯᱤ ᱠᱷᱚᱡᱚᱜ ᱠᱟᱱᱟ, ᱠᱷᱚᱢᱟᱭ ᱠᱷᱚᱡᱚᱜ ᱠᱟᱱᱟ, ᱮᱱᱛᱮ ᱨᱮᱦᱚᱸ ᱛᱤᱱᱟᱹᱜ ᱠᱟᱡᱟᱠ ᱠᱚ ᱫᱚᱢᱟᱣ ᱤᱫᱤ ᱠᱟᱱᱟ ᱠᱚ, ᱫᱟᱞᱮ ᱠᱟᱱᱟ ᱠᱚ, ᱛᱷᱟᱯᱟ ᱤᱫᱤ ᱠᱟᱱᱟ ᱠᱚ, ᱛᱤᱱᱟᱹᱜ ᱠᱟᱡᱟᱠ ᱠᱚ ᱩᱫᱷᱟᱣ ᱤᱫᱤ ᱠᱟᱱᱟ᱾ ᱱᱩᱭ ᱫᱚ ᱱᱚᱝᱠᱟ ᱜᱮ ᱫᱚᱨᱠᱟᱨ ᱠᱟᱱᱟ, ᱠᱟᱨᱚᱱ ᱪᱮᱫᱟᱜ ᱥᱮ ᱛᱤᱦᱤᱧ ᱵᱟᱹᱦᱩ ᱵᱤᱴᱤ ᱱᱚᱜᱼᱚ ᱱᱚᱝᱠᱟ ᱵᱤᱫᱮᱥ ᱨᱮ ᱪᱟᱞᱟᱣ ᱠᱟᱛᱮ ᱤᱫᱤ ᱠᱟᱛᱮ ᱱᱚᱜᱼᱚ ᱱᱚᱝᱠᱟ ᱩᱱᱠᱩ ᱪᱷᱟᱹᱛᱤᱠ ᱠᱚᱲᱟ ᱥᱮ ᱮᱴᱟᱜ ᱪᱷᱟᱹᱛᱤᱠ ᱡᱟᱹᱛ ᱱᱚᱝᱠᱟ ᱠᱚ ᱨᱮᱡ ᱮᱫ ᱵᱚᱱᱟ ᱠᱚ ᱥᱮ ᱠᱚ ᱱᱚᱝᱠᱟ ᱠᱚ ᱟᱹᱛᱠᱤᱨᱮᱫ ᱠᱚᱣᱟ ᱥᱮ ᱮᱴᱟᱜ ᱪᱷᱟᱹᱛᱤᱠ ᱡᱟᱹᱛ ᱱᱚᱝᱠᱟ ᱠᱚ ᱨᱮᱡ ᱮᱫ ᱵᱚᱱᱟ ᱠᱚ ᱥᱮ ᱠᱚ ᱱᱚᱝᱠᱟ ᱠᱚ᱾ ᱛᱚ ᱜᱟᱛᱮ ᱠᱚ, ᱯᱷᱟᱭᱱᱟᱞ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ, ᱟᱨ ᱯᱮ ᱵᱟᱲᱟᱭ ᱠᱮᱫᱟ, ᱟᱨ ᱵᱩᱡᱷᱟᱹᱣ ᱦᱚᱸᱯᱮ ᱵᱩᱡᱷᱟᱹᱣ ᱠᱮᱫᱟ, ᱦᱮᱸ ᱥᱮ ᱵᱟᱝ? ᱛᱚᱵᱮ ᱥᱟᱹᱨᱤᱜᱮ ᱟᱹᱰᱤ ᱫᱩᱠ ᱟᱨ ᱵᱷᱟᱵᱽᱱᱟ ᱨᱮᱱᱟᱜ ᱠᱟᱛᱷᱟ ᱠᱟᱱᱟ ᱱᱚᱣᱟ ᱫᱚ᱾ ᱟᱵᱚ ᱥᱟᱱᱛᱟᱞ ᱥᱚᱢᱟᱡᱽ ᱨᱮᱱ ᱵᱟᱹᱦᱩ ᱠᱩᱲᱤ ᱟᱹᱰᱤ ᱛᱮᱫ ᱠᱚ ᱵᱟᱹᱲᱤᱡ ᱪᱟᱵᱟᱭᱮᱱᱟ, ᱟᱹᱰᱤ ᱛᱮᱫ ᱠᱚ ᱵᱚᱫᱢᱟᱥ ᱪᱟᱵᱟᱭᱮᱱᱟ᱾ ᱢᱤᱫ ᱵᱤᱛᱟᱹ ᱞᱟᱡ ᱠᱷᱟᱹᱛᱤᱨ ᱛᱮ ᱠᱟᱹᱢᱤ ᱱᱟᱞᱦᱟ ᱠᱚ ᱪᱟᱞᱟᱜ ᱠᱟᱱᱟ, ᱟᱨ ᱱᱚᱜᱼᱚ ᱱᱚᱝᱠᱟ ᱚᱱᱛᱮ ᱨᱮ ᱵᱟᱹᱲᱤᱡ ᱠᱚ ᱠᱟᱹᱢᱤ ᱠᱟᱱᱟ᱾ ᱮᱵᱟᱨ ᱱᱩᱭ ᱠᱩᱲᱤ ᱜᱤᱫᱽᱨᱟᱹᱣᱟᱜ ᱡᱟᱦᱟᱱᱟᱜ ᱫᱩᱨᱜᱷᱚᱴᱚᱱᱟ ᱜᱷᱚᱴᱟᱜᱼᱟ ᱚᱱᱛᱮ ᱨᱮ, ᱮᱱᱠᱷᱟᱱ ᱥᱟᱵᱮᱭᱟ ᱠᱚ ᱚᱠᱚᱭ? ᱩᱱᱤ ᱡᱟᱦᱟᱸᱭ ᱠᱚᱲᱟ ᱠᱟᱱᱟᱭ, ᱡᱟᱶᱟᱭ ᱠᱚᱲᱟ ᱠᱟᱱᱟᱭ, ᱩᱱᱤ ᱠᱚ ᱥᱟᱵᱮᱭᱟ ᱠᱤᱱᱛᱩ᱾ ᱵᱩᱡᱷᱟᱹᱣ ᱫᱟᱯᱮ? ᱛᱤᱱᱟᱹᱜ ᱨᱤᱠᱥ ᱠᱟᱛᱮ ᱟᱵᱚ ᱫᱮᱥ ᱵᱤᱫᱮᱥ ᱵᱟᱹᱦᱩ ᱠᱩᱲᱤ ᱵᱚᱱ ᱤᱫᱤᱭᱮᱫ ᱠᱚᱣᱟ, ᱟᱨ ᱚᱸᱰᱮ ᱱᱚᱜᱼᱚ ᱱᱚᱝᱠᱟ ᱵᱟᱹᱦᱩ ᱠᱩᱲᱤ ᱫᱚᱠᱚ ᱛᱩᱨᱛᱟᱹᱣ ᱵᱟᱲᱟᱭᱮᱫᱟ᱾ ᱟᱹᱰᱤ ᱟᱭᱢᱟ ᱡᱟᱭᱜᱟ ᱨᱮ ᱟᱭᱢᱟ ᱠᱮᱥ ᱱᱚᱝᱠᱟ ᱧᱮᱞ ᱟᱠᱟᱱᱟ᱾ ᱚᱞᱨᱮᱰᱤ ᱟᱵᱚ ᱴᱷᱮᱱ ᱱᱚᱣᱟ ᱠᱚ ᱵᱷᱤᱰᱤᱭᱳ ᱱᱤᱭᱟᱹ ᱞᱟᱦᱟ ᱨᱮ ᱟᱭᱢᱟ ᱜᱚᱴᱟᱝ ᱵᱮᱱᱟᱣ ᱦᱩᱭ ᱟᱠᱟᱱ ᱜᱮᱭᱟ, ᱫᱤᱥᱚᱢ ᱦᱚᱲ ᱥᱟᱢᱟᱝ ᱨᱮ ᱥᱚᱫᱚᱨ ᱦᱩᱭ ᱟᱠᱟᱱ ᱜᱮᱭᱟ᱾ ᱢᱮᱱᱠᱷᱟᱱ ᱱᱩᱠᱩ ᱵᱟᱹᱦᱩ ᱠᱩᱲᱤ ᱡᱟᱹᱛ ᱵᱟᱝ ᱠᱚ ᱵᱩᱡᱷᱟᱹᱣᱟ, ᱵᱟᱝ ᱠᱚ ᱥᱩᱫᱷᱨᱟᱹᱜᱼᱟ᱾ ᱡᱟᱵ ᱜᱚᱡᱚᱜ ᱢᱩᱠ ᱨᱮᱠᱚ ᱪᱟᱞᱟᱜᱼᱟ, ᱟᱫᱚ ᱠᱚ ᱢᱮᱱᱟ ᱡᱮ, "ᱢᱟ ᱥᱚᱢᱟᱡᱽ ᱨᱮᱱ ᱦᱚᱲ, ᱥᱟᱱᱛᱟᱞ ᱵᱚᱭᱦᱟ, ᱵᱟᱧᱪᱟᱣᱤᱧ ᱯᱮ, ᱥᱮ ᱟᱭᱳ ᱵᱟᱵᱟ, ᱵᱟᱧᱪᱟᱣᱤᱧ ᱯᱮ᱾" ᱢᱮᱱᱠᱷᱟᱱ ᱱᱤᱛᱚᱝ ᱫᱩᱠ ᱨᱮ ᱟᱡᱛᱮ ᱡᱚᱵᱷᱮᱜ ᱠᱟᱱᱟ, ᱟᱭᱟᱜ ᱫᱩᱠ ᱟᱡᱛᱮ ᱚᱨ ᱟᱹᱜᱩ ᱡᱚᱝᱟᱜ ᱠᱟᱱᱟ᱾ ᱢᱮᱱᱠᱷᱟᱱ ᱱᱤᱛᱚᱝ ᱫᱚ ᱵᱟᱭ ᱜᱩᱱᱟᱹᱱᱚᱜᱼᱟ᱾ ᱜᱩᱱᱟᱹᱱᱚᱜᱼᱟᱭ ᱛᱤᱥᱚᱜ? ᱡᱟᱵ ᱫᱩᱠ ᱨᱮ ᱡᱚᱵᱮᱜᱼᱟ, ᱡᱟᱵ ᱠᱚᱥᱴᱚᱭ ᱧᱟᱢᱟ, ᱡᱟᱵ ᱟᱜᱷᱟᱛᱮ ᱧᱟᱢᱟ᱾ ᱡᱟᱦᱟᱸᱭ ᱡᱟᱶᱟᱭ ᱠᱚᱲᱟ ᱟᱡ ᱢᱚᱡᱽ ᱮ ᱫᱚᱦᱚᱭᱮᱫᱮ ᱠᱟᱱ ᱛᱟᱦᱮᱱᱟ, ᱩᱱᱤ ᱡᱟᱶᱟᱭ ᱠᱚᱲᱟ ᱴᱷᱮᱡ ᱠᱷᱚᱡ ᱡᱟᱵᱮ ᱥᱟᱦᱟᱜᱼᱟ, ᱟᱨ ᱥᱟᱦᱟ ᱠᱟᱛᱮ ᱠᱤᱪᱷᱩ ᱫᱤᱱ ᱫᱚ ᱵᱮᱥ ᱱᱟᱯᱟᱭ ᱜᱮ ᱛᱟᱦᱮᱱᱟ᱾ ᱚᱱᱟ ᱛᱟᱭᱚᱢ ᱡᱟᱵ ᱩᱱᱤᱭᱟᱜ ᱪᱮᱦᱨᱟ ᱵᱟᱹᱲᱤᱡᱚᱜᱼᱟ, ᱩᱱᱤᱭᱟᱜ ᱢᱩᱴᱷᱟᱹᱱ ᱵᱟᱹᱲᱤᱡᱚᱜᱼᱟ, ᱩᱱᱤᱭᱟᱜ ᱢᱚᱰᱮᱞ ᱵᱟᱹᱲᱤᱡᱚᱜᱼᱟ, ᱚᱱᱟ ᱛᱟᱭᱚᱢ ᱩᱱᱤ ᱪᱮᱛᱟᱱ ᱨᱮ ᱠᱷᱮᱞ ᱫᱚ ᱮᱦᱚᱵᱚᱜᱼᱟ᱾ ᱱᱚᱣᱟ ᱠᱟᱱ ᱜᱮᱭᱟ ᱥᱟᱹᱨᱤ ᱠᱟᱛᱷᱟ, ᱵᱟᱥᱛᱚᱵ ᱠᱟᱛᱷᱟ ᱠᱟᱱᱟ᱾ ᱠᱟᱨᱚᱱ ᱪᱮᱫᱟᱜ ᱥᱮ ᱟᱵᱚᱣᱟᱜ ᱥᱳᱥᱟᱞ ᱢᱤᱰᱤᱭᱟ ᱦᱚᱛᱮᱛᱮ ᱟᱭᱢᱟ ᱜᱚᱴᱮᱡ ᱱᱚᱝᱠᱟᱱ ᱠᱩᱲᱤ ᱜᱤᱫᱽᱨᱟᱹᱣᱟᱜ ᱠᱟᱛᱷᱟ ᱤᱧ ᱞᱟᱹᱭ ᱥᱚᱫᱚᱨ ᱟᱠᱟᱫ ᱵᱚᱱᱟ᱾ ᱱᱤᱭᱟᱹ ᱞᱟᱦᱟᱨᱮ ᱱᱚᱝᱠᱟ ᱛᱤᱱᱟᱹᱜ ᱠᱩᱲᱤ ᱜᱤᱫᱽᱨᱟᱹᱣᱟᱜ ᱡᱤᱣᱤ ᱥᱮ ᱦᱚᱲᱢᱚ ᱠᱷᱚᱛᱤ ᱟᱠᱟᱱ ᱛᱟᱠᱚᱣᱟ, ᱥᱮ ᱱᱚᱣᱟ ᱫᱷᱩᱲᱤ ᱫᱷᱟᱹᱨᱛᱤ ᱠᱷᱚᱱ ᱦᱚᱸᱠᱚ ᱪᱟᱞᱟᱣ ᱪᱩᱠᱟᱹᱣ ᱟᱠᱟᱱᱟ, ᱱᱚᱝᱠᱟ ᱦᱚᱸᱧ ᱞᱟᱹᱭ ᱵᱟᱲᱟ ᱟᱠᱟᱫ ᱯᱮ ᱜᱮᱭᱟ, ᱦᱮᱸ ᱥᱮ ᱵᱟᱝ? ᱛᱚᱵᱮ ᱥᱟᱹᱨᱤᱜᱮ ᱟᱹᱰᱤ ᱵᱷᱟᱵᱽᱱᱟ ᱨᱮᱱᱟᱜ ᱠᱟᱛᱷᱟ ᱠᱟᱱᱟ᱾ ᱜᱩᱱᱟᱹᱱᱚᱜ ᱛᱟᱵᱚᱱ ᱯᱮ, ᱪᱤᱱᱛᱟᱹᱜ ᱛᱟᱵᱚᱱ ᱯᱮ, ᱟᱨ ᱱᱚᱝᱠᱟ ᱟᱞᱚᱯᱮ ᱠᱟᱹᱢᱤ ᱵᱟᱲᱟᱭᱟ᱾ ᱥᱮ ᱩᱱᱠᱩ ᱡᱟᱦᱟᱸᱭ ᱵᱟᱹᱦᱩ ᱵᱤᱴᱤ ᱠᱟᱱᱟ ᱠᱚ, ᱥᱩᱫᱷᱟᱹᱨ ᱠᱚᱯᱮ, ᱵᱩᱡᱷᱟᱹᱣ ᱠᱚ ᱛᱟᱵᱚᱱ ᱯᱮ᱾ ᱟᱨ ᱡᱩᱫᱤ ᱵᱟᱝ ᱯᱮ ᱥᱟᱢᱵᱲᱟᱣ ᱠᱚᱣᱟ ᱵᱤᱫᱮᱥ ᱨᱮ, ᱮᱱᱠᱷᱟᱱ ᱚᱲᱟᱜ ᱟᱹᱜᱩ ᱠᱚᱯᱮ ᱟᱨ ᱡᱤᱢᱟᱹ ᱠᱟᱠᱚ ᱯᱮ᱾ ᱮᱱᱠᱷᱟᱱ ᱟᱵᱚ ᱵᱚᱱ ᱥᱩᱨᱚᱠᱠᱷᱟᱜᱼᱟ, ᱟᱵᱚ ᱵᱚᱱ ᱵᱟᱧᱪᱟᱜᱼᱟ᱾ ᱩᱱᱠᱩ ᱨᱮᱱ ᱜᱚᱜᱚ ᱵᱟᱵᱟ ᱡᱟᱦᱟᱸᱭ ᱢᱮᱱᱟᱜ ᱠᱚᱣᱟ, ᱩᱱᱠᱩ ᱵᱟᱝ ᱠᱚ ᱥᱟᱵ ᱫᱟᱲᱮᱭᱟᱵᱚᱱᱟ᱾ ᱴᱷᱤᱠ ᱜᱮᱭᱟ? ᱛᱚ ᱪᱚᱞᱚ ᱮᱱᱠᱷᱟᱱ ᱵᱚᱭᱦᱟ ᱠᱚ, ᱛᱮᱦᱮᱧᱟᱜ ᱵᱷᱤᱰᱤᱭᱳ ᱫᱚ ᱱᱤᱝᱠᱟ ᱜᱮ᱾ ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾